ᱥᱟᱱᱟᱢ ᱠᱚᱜᱮ ᱥᱟᱹᱜᱩᱱ ᱡᱚᱦᱟᱨ᱾ ᱛᱚ ᱠᱟᱛᱷᱟ ᱦᱩᱭᱩᱜ ᱠᱟᱱᱟ, ᱟᱹᱰᱤᱜᱟᱱ ᱜᱮ ᱠᱚᱢᱮᱱᱴᱥ ᱧᱮᱞᱚᱜᱚᱜ ᱠᱟᱱᱟ ᱱᱚᱝᱠᱟ ᱡᱮ 16 ᱟᱱᱟ ᱦᱚᱲ ᱥᱮ ᱢᱳᱨ ᱡᱚᱝᱜᱚᱞᱯᱩᱨ ᱟᱹᱛᱩ ᱨᱮᱱ ᱢᱟᱹᱡᱷᱤ ᱵᱟᱵᱟ ᱥᱮ ᱢᱟᱹᱡᱷᱤ ᱵᱟᱵᱟ ᱨᱮᱱ ᱡᱟᱦᱟᱸᱭ ᱛᱟᱨᱟ ᱯᱷᱟᱹᱠᱲᱟᱹᱜ ᱠᱚ ᱢᱮᱱᱟᱜ ᱠᱚ, ᱪᱮᱫᱟᱜ ᱵᱟᱨ ᱵᱟᱨ ᱢᱚᱦᱚᱞ ᱵᱟᱹᱭᱥᱤ ᱨᱮ ᱵᱟᱠᱚ ᱫᱩᱲᱩᱵ ᱥᱩᱨ ᱞᱮᱱᱟ? ᱛᱚ ᱢᱟ ᱮᱱᱠᱷᱟᱱ 16 ᱟᱱᱟ ᱦᱚᱲᱟᱜ ᱥᱴᱮᱴᱢᱮᱱᱴ ᱵᱚᱱ ᱟᱸᱡᱚᱢ ᱞᱮᱜᱮ᱾ ᱵᱟᱨ ᱵᱟᱨ ᱫᱷᱟᱣ ᱢᱚᱦᱚᱞ ᱵᱟᱹᱭᱥᱤ ᱠᱚ ᱫᱩᱲᱩᱵ ᱮᱱᱟ, ᱢᱮᱱᱠᱷᱟᱱ ᱯᱳᱭᱞᱳ ᱵᱟᱨ ᱡᱟᱦᱟᱸ ᱢᱚᱦᱚᱞ ᱵᱟᱹᱭᱥᱤ ᱠᱚ ᱫᱩᱲᱩᱵ ᱞᱮᱱᱟ, ᱚᱱᱟ ᱨᱮᱱᱟᱜ ᱠᱷᱚᱵᱚᱨ ᱫᱚ ᱟᱞᱮ ᱴᱷᱮᱱ ᱫᱚ ᱮᱠᱟᱞ ᱜᱮ ᱵᱟᱝ ᱛᱟᱦᱮᱸ ᱠᱟᱱᱟ᱾ ᱡᱮ ᱦᱤᱞᱳᱜ ᱢᱚᱦᱚᱞ ᱵᱟᱹᱭᱥᱤ ᱠᱚ ᱫᱩᱲᱩᱵ ᱠᱟᱱᱟ, ᱤᱱᱟᱹ ᱦᱤᱞᱳᱜ ᱜᱮ ᱟᱹᱭᱩᱵ ᱵᱮᱲᱟ 4:36 ᱱᱟᱜᱟᱫ ᱟᱞᱮ ᱴᱷᱮᱱ ᱪᱤᱴᱷᱤ ᱥᱟᱠᱟᱢ ᱥᱮᱴᱮᱨ ᱠᱟᱱᱟ ᱵᱟᱭ ᱯᱳᱥᱴ ᱛᱮ, ᱡᱟᱦᱟᱸ ᱪᱤᱴᱷᱤ ᱥᱟᱠᱟᱢ ᱛᱮᱫᱚ ᱞᱮ ᱵᱟᱲᱟᱭ ᱧᱟᱢᱮᱫᱼᱟ ᱡᱮ ᱛᱤᱦᱤᱧ ᱢᱚᱦᱚᱞ ᱵᱟᱹᱭᱥᱤ ᱫᱩᱲᱩᱵ ᱠᱟᱱᱟ ᱠᱚ ᱟᱵᱚ ᱟᱹᱛᱩ ᱥᱩᱨ ᱰᱩᱢᱠᱟᱹᱰᱤ MSK ᱰᱟᱹᱦᱤ ᱨᱮ, ᱡᱟᱦᱟᱸ ᱨᱮᱫᱚ ᱟᱵᱚᱣᱟᱜ ᱱᱮᱣᱛᱟ ᱢᱮᱱᱟᱜ ᱟᱠᱟᱫᱟ᱾ ᱮᱨᱯᱚᱨᱮ ᱟᱠᱚᱣᱟᱜ ᱢᱚᱦᱚᱞ ᱵᱟᱹᱭᱥᱤ ᱮᱦᱚᱵ ᱠᱟᱱ ᱛᱟᱠᱚᱣᱟ 1ᱴᱟ ᱠᱷᱚᱱ, ᱢᱮᱱᱠᱷᱟᱱ ᱟᱞᱮ ᱪᱤᱴᱷᱤ ᱞᱮ ᱧᱟᱢ ᱮᱫᱟ 4:30ᱴᱟ ᱜᱷᱟᱹᱲᱤᱡ᱾ ᱮᱨᱯᱚᱨᱮ ᱛᱟᱦᱚᱞᱮ ᱫᱤᱥᱚᱢ ᱨᱮᱱ ᱵᱟᱵᱟ ᱛᱟᱠᱚ ᱟᱯᱮ ᱜᱮ ᱞᱟᱹᱭ ᱯᱮ, ᱟᱞᱮ ᱪᱮᱫ ᱞᱮᱠᱟ ᱠᱟᱛᱮ ᱞᱮ ᱥᱮᱴᱮᱨᱚᱜᱼᱟ? ᱢᱟᱹᱡᱷᱤ ᱦᱚᱲ ᱨᱮᱱ ᱛᱚ ᱟᱹᱛᱩ ᱦᱚᱲ ᱢᱮᱱᱟᱜ ᱟᱠᱟᱫ ᱠᱚᱣᱟ, ᱵᱤᱱᱟᱹ ᱜᱟᱞᱢᱟᱨᱟᱣ ᱠᱟᱛᱮ, ᱵᱤᱱᱟᱹ ᱵᱩᱡᱽ ᱠᱟᱛᱮ ᱪᱤᱠᱟ ᱠᱟᱛᱮ ᱞᱮ ᱪᱟᱞᱟᱜᱼᱟ? ᱚᱛᱷᱚᱪᱚ ᱞᱟᱦᱟ ᱠᱷᱚᱡ ᱫᱚ ᱟᱞᱮᱭᱟᱜ ᱠᱳᱱᱳ ᱠᱷᱚᱵᱚᱨ ᱵᱟᱹᱱᱩᱜ ᱟᱠᱟᱫᱟ᱾ ᱟᱨ ᱫᱚᱥᱟᱨ ᱢᱚᱦᱚᱞ ᱵᱟᱹᱭᱥᱤ ᱨᱮᱱᱟᱜ ᱡᱟᱦᱟᱸ ᱠᱟᱛᱷᱟ ᱢᱮᱱ ᱦᱩᱭᱩᱜ ᱠᱟᱱᱟ, ᱫᱚᱥᱟᱨ ᱢᱚᱦᱚᱞ ᱵᱟᱹᱭᱥᱤ ᱨᱮᱱᱟᱜ ᱫᱚ ᱪᱤᱴᱷᱤ ᱥᱟᱠᱟᱢ ᱟᱞᱮ ᱞᱮ ᱧᱟᱢ ᱞᱮᱜᱼᱟ᱾ ᱧᱟᱢ ᱠᱟᱛᱮ ᱚᱱᱟ ᱪᱤᱴᱷᱤ ᱥᱟᱠᱟᱢ ᱨᱮᱱᱟᱜ ᱛᱮᱞᱟ ᱟᱞᱮ ᱞᱮ ᱨᱩᱣᱟᱹᱲ ᱟᱠᱟᱫ ᱠᱚᱣᱟ ᱡᱮ ᱚᱱᱟ ᱢᱚᱦᱚᱞ ᱡᱟᱦᱟᱸ 22 ᱛᱟᱹᱨᱤᱠᱷ ᱨᱮᱱᱟᱜ ᱢᱚᱦᱚᱞ ᱦᱩᱭᱩᱜ ᱠᱟᱱᱟ, ᱚᱱᱟ ᱨᱮᱫᱚ ᱟᱞᱮ ᱫᱚ ᱵᱟᱞᱮ ᱥᱮᱴᱮᱨ ᱫᱟᱲᱮᱭᱟᱜᱼᱟ᱾ ᱱᱤᱭᱟᱹ ᱦᱚᱛᱮᱡ ᱛᱮᱜᱮ ᱵᱟᱞᱮ ᱥᱮᱴᱮᱨᱚᱜᱼᱟ, ᱯᱳᱭᱞᱳ ᱢᱚᱦᱚᱞ ᱵᱟᱹᱭᱥᱤ ᱡᱚᱠᱷᱚᱱ ᱦᱩᱭ ᱞᱮᱱᱟ, ᱛᱚ ᱟᱞᱮ ᱛᱚ ᱚᱱᱟᱨᱮ 4:30ᱴᱟ ᱜᱷᱟᱹᱲᱤᱡ, 4:36 ᱨᱮ ᱪᱤᱴᱷᱤ ᱞᱮ ᱧᱟᱢ ᱟᱠᱟᱫᱟ᱾ 5ᱴᱟ ᱚᱠᱛᱮ, ᱮᱱᱮ ᱦᱤᱞᱳᱜ ᱜᱮ ᱟᱹᱭᱩᱵ ᱵᱮᱲᱟ 5ᱴᱟ ᱚᱠᱛᱮ ᱢᱚᱦᱚᱞ ᱴᱟᱺᱰᱤ ᱠᱷᱚᱱ ᱡᱟᱦᱟᱸᱭ ᱯᱨᱚᱛᱤᱱᱤᱫᱷᱤ ᱠᱚ ᱦᱮᱡ ᱞᱮᱱᱟ ᱟᱞᱮᱨᱮᱱ ᱢᱟᱹᱡᱷᱤ ᱵᱟᱵᱟ ᱚᱲᱟᱜ ᱛᱮ, ᱢᱟᱹᱡᱷᱤ ᱦᱚᱲ ᱤᱫᱤ ᱞᱟᱹᱜᱤᱫ, ᱩᱱᱠᱩ ᱯᱨᱚᱛᱤᱱᱤᱫᱷᱤ ᱥᱟᱶᱛᱮ ᱟᱞᱮ ᱞᱮ ᱨᱚᱯᱚᱲ ᱜᱟᱞᱢᱟᱨᱟᱣ ᱞᱮᱱᱟ᱾ ᱟᱨ ᱚᱱᱟ ᱨᱚᱯᱚᱲ ᱜᱟᱞᱢᱟᱨᱟᱣ ᱨᱮ ᱱᱤᱭᱟᱹ ᱠᱚ ᱠᱟᱛᱷᱟ ᱦᱚᱸᱞᱮ ᱟᱞᱮ ᱛᱩᱞᱟᱹ ᱡᱚᱠᱷᱟ ᱞᱮᱫᱟᱞᱮ, ᱥᱮ ᱠᱩᱠᱞᱤ ᱞᱮ ᱫᱚᱦᱚ ᱞᱮᱫᱟ ᱩᱱᱠᱩ ᱴᱷᱮᱱ ᱡᱮ, "ᱵᱟᱵᱟ ᱛᱟᱠᱚ, ᱟᱞᱮ ᱟᱹᱛᱩ ᱞᱟᱹᱭᱛᱮ ᱢᱚᱦᱚᱞ ᱦᱩᱭᱩᱜ ᱠᱟᱱᱟ, ᱚᱛᱷᱚᱪᱚ ᱟᱞᱮ ᱫᱚ ᱪᱮᱫᱟᱜ ᱵᱟᱞᱮ ᱵᱟᱲᱟᱭᱟ?" ᱛᱚᱠᱷᱚᱱ ᱩᱱᱠᱩ ᱡᱟᱦᱟᱸᱭ ᱯᱨᱚᱛᱤᱱᱤᱫᱷᱤ ᱠᱚ ᱥᱮᱴᱮᱨ ᱛᱟᱦᱮᱸ ᱠᱟᱱᱟ, ᱩᱱᱠᱩ ᱠᱚ ᱞᱟᱹᱭᱮᱜᱼᱟ, "ᱱᱚᱣᱟ ᱠᱟᱛᱷᱟ ᱫᱚ ᱟᱞᱮ ᱫᱚ ᱵᱟᱠᱚ ᱞᱟᱹᱭ ᱟᱠᱟᱫ ᱞᱮᱭᱟ ᱢᱚᱦᱚᱞ ᱴᱟᱺᱰᱤ ᱠᱷᱚᱡ ᱫᱚ ᱡᱮ ᱟᱯᱮ ᱫᱚ ᱵᱟᱯᱮ ᱵᱟᱲᱟᱭᱟ ᱢᱮᱱᱛᱮ᱾" ᱛᱚ ᱩᱱᱠᱩ ᱥᱟᱶᱛᱮ ᱟᱹᱰᱤ ᱟᱭᱢᱟ ᱜᱟᱱ ᱠᱩᱠᱞᱤ ᱠᱚᱨᱟᱣ ᱦᱩᱭᱱᱟ᱾ ᱩᱱ ᱜᱷᱟᱹᱲᱤᱡ ᱢᱩᱪᱟᱹᱫ ᱨᱮ ᱢᱤᱫᱴᱟᱝ ᱠᱟᱛᱷᱟ ᱞᱮ ᱢᱮᱛᱟᱫ ᱠᱚᱣᱟ ᱡᱮ, "ᱴᱷᱤᱠᱟᱹᱱ ᱜᱮᱭᱟ, ᱟᱞᱮ ᱵᱟᱝ ᱞᱟᱹᱭ ᱠᱟᱛᱮ ᱟᱞᱮ ᱟᱹᱛᱩ ᱞᱟᱹᱭᱛᱮ ᱢᱚᱦᱚᱞ ᱵᱟᱹᱭᱥᱤ ᱦᱩᱭᱩᱜ ᱠᱟᱱᱟ, ᱚᱱᱟ ᱦᱚᱸ ᱮᱴᱟᱜ ᱟᱹᱛᱩ, ᱢᱤᱫᱴᱟᱝ ᱫᱤᱠᱩ ᱟᱹᱛᱩ ᱨᱮ, ᱛᱟᱹᱣ ᱞᱮ ᱢᱟᱱᱟᱣ ᱠᱮᱫᱟ᱾ ᱡᱮᱦᱮᱛᱩ ᱥᱟᱱᱛᱟᱲ ᱥᱟᱶᱛᱟ ᱨᱮᱱ ᱦᱚᱲ ᱠᱟᱱᱟᱞᱮ, ᱟᱞᱮ ᱦᱚᱸ ᱠᱟᱱᱟᱞᱮ, ᱟᱯᱮ ᱦᱚᱸ ᱠᱟᱱᱟ ᱯᱮ, ᱡᱚᱛᱚ ᱦᱚᱲ ᱠᱟᱱᱟ ᱵᱚᱱ ᱥᱟᱱᱛᱟᱲ ᱜᱮ᱾ ᱛᱤᱦᱤᱧ ᱦᱚᱭᱛᱳ ᱟᱞᱮ ᱴᱷᱮᱡ ᱯᱮ ᱦᱮᱡ ᱠᱟᱱᱟ, ᱜᱟᱯᱟ ᱫᱤᱱ ᱟᱯᱮ ᱴᱷᱮᱡ ᱞᱮ ᱪᱟᱞᱟᱜᱼᱟ᱾ ᱚᱱᱟ ᱦᱚᱛᱮᱡ ᱛᱮ ᱥᱟᱱᱛᱟᱲ ᱥᱟᱶᱛᱟ ᱨᱮᱱᱟᱜ ᱢᱟᱱ ᱫᱚᱦᱚᱭ ᱞᱟᱹᱜᱤᱫ, ᱢᱚᱦᱚᱞ ᱵᱟᱹᱭᱥᱤ ᱨᱮᱱᱟᱜ ᱢᱟᱹᱱ ᱫᱚᱦᱚᱭ ᱞᱟᱹᱜᱤᱫ ᱟᱨ ᱫᱤᱥᱚᱢ ᱨᱮᱱ ᱟᱵᱚ ᱥᱟᱱᱛᱟᱲ ᱵᱚᱭᱦᱟ ᱠᱚᱣᱟᱜ, ᱵᱟᱵᱟ ᱛᱟᱠᱚᱣᱟᱜ ᱥᱚᱢᱢᱟᱱ ᱫᱚᱦᱚᱭ ᱞᱟᱹᱜᱤᱫ ᱚᱵᱚᱥᱥᱳᱭ ᱟᱞᱮ ᱢᱚᱦᱚᱞ ᱨᱮᱞᱮ ᱪᱟᱞᱟᱜᱼᱟ᱾ ᱛᱚᱵᱮ ᱟᱞᱮ ᱯᱚᱨᱚᱵᱚᱨᱛᱤ ᱡᱟᱦᱟᱸ ᱢᱚᱦᱚᱞ ᱦᱟᱸᱜ ᱵᱚᱱ ᱦᱚᱦᱚᱭᱟ, ᱚᱱᱟ ᱢᱚᱦᱚᱞ ᱨᱮ ᱢᱚᱦᱚᱞ ᱞᱟᱹᱭᱛᱮ ᱜᱟᱞᱢᱟᱨᱟᱣ ᱞᱟᱹᱜᱤᱫ ᱡᱟᱦᱟᱸ ᱫᱤᱱ ᱜᱚᱴᱟᱭ ᱦᱩᱭᱩᱜᱼᱟ, ᱚᱱᱟ ᱫᱤᱱ ᱫᱚ ᱟᱞᱮ ᱚᱠᱚᱭ ᱞᱮ ᱮᱢᱟᱭᱟ? ᱟᱞᱮ ᱛᱚ ᱞᱟᱦᱟᱛᱮ ᱟᱹᱛᱩ ᱨᱮᱱ ᱦᱚᱲ ᱱᱟᱥᱮᱱᱟᱜ ᱫᱚ ᱜᱟᱞᱢᱟᱨᱟᱣ ᱜᱚᱴᱟ ᱞᱟᱜᱟᱣ ᱞᱮᱭᱟ, ᱡᱮᱦᱮᱛᱩ ᱟᱞᱮ ᱟᱹᱛᱩ ᱨᱮᱱᱟᱜ ᱵᱮᱯᱟᱨ᱾ ᱛᱟᱦᱚᱞᱮ ᱟᱞᱮ ᱟᱹᱛᱩ ᱨᱮᱱ ᱦᱚᱲ ᱫᱤᱱ ᱜᱚᱴᱟ ᱠᱟᱛᱮ ᱟᱞᱮ ᱚᱠᱚᱭ ᱞᱮ ᱡᱟᱱᱟᱣ ᱮᱭᱟ? ᱠᱟᱨᱚᱱ ᱡᱟᱦᱟᱸ ᱦᱮᱱᱰᱵᱤᱞ ᱠᱚ ᱩᱰᱩᱠ ᱞᱮᱫᱟ, ᱚᱱᱟ ᱦᱮᱱᱰᱵᱤᱞ ᱨᱮᱫᱚ ᱧᱮᱞᱚᱜ ᱠᱟᱱ ᱛᱟᱦᱮᱱᱟ ᱡᱮ ᱢᱚᱦᱚᱞ ᱵᱟᱵᱟ ᱟᱨ ᱯᱚᱨᱤᱥᱚᱫᱽ ᱵᱟᱵᱟ ᱦᱮᱱᱟᱜ ᱟᱠᱟᱫᱮᱭᱟ ᱟᱨ ᱥᱟᱶᱛᱮ ᱢᱮᱱᱟᱜ ᱟᱠᱟᱫᱮᱭᱟ ᱚᱥᱥᱤᱱᱤ ᱠᱩᱢᱟᱨ ᱥᱚᱨᱮᱱ, ᱡᱟᱦᱟᱸᱭ ᱫᱚᱭ ᱫᱩᱠ ᱟᱠᱟᱱᱟ᱾ ᱛᱟᱦᱚᱞᱮ ᱫᱩᱠᱟᱱ ᱦᱚᱲ ᱢᱚᱦᱚᱞᱮ ᱦᱚᱦᱚ ᱠᱟᱫᱟ, ᱛᱟᱦᱚᱞᱮ ᱟᱞᱮ ᱫᱚ ᱟᱞᱮ ᱵᱤᱨᱩᱫᱽᱫᱷᱚ ᱨᱮ ᱩᱱᱤᱭ ᱫᱩᱠ ᱠᱟᱱᱟᱭ, ᱛᱟᱦᱚᱞᱮ ᱩᱱᱤ ᱴᱷᱮᱱ ᱫᱚ ᱟᱞᱮ ᱪᱤᱠᱟᱹᱛᱮ ᱫᱤᱱ ᱞᱮ ᱜᱤᱰᱤ ᱫᱟᱲᱮᱭᱟᱜᱼᱟ? ᱟᱨ ᱵᱟᱝᱢᱟ ᱢᱚᱦᱚᱞ ᱵᱟᱵᱟ ᱫᱚ ᱚᱠᱚᱭ ᱠᱟᱱᱟᱭ ᱟᱨ ᱯᱚᱨᱤᱥᱚᱫᱽ ᱵᱟᱵᱟ ᱫᱚ ᱚᱠᱚᱭ ᱠᱟᱱᱟᱭ? ᱛᱟᱦᱚᱞᱮ ᱟᱞᱮᱭᱟᱜ ᱫᱤᱱ ᱜᱚᱴᱟ ᱠᱟᱛᱮ ᱟᱞᱮ ᱚᱠᱚᱭ ᱞᱮ ᱡᱟᱱᱟᱣ ᱟᱭᱟ? ᱱᱚᱣᱟ ᱠᱟᱛᱷᱟ ᱡᱚᱠᱷᱚᱱ ᱟᱞᱮ ᱞᱮ ᱞᱟᱹᱭ ᱠᱮᱜᱼᱟ, ᱩᱱ ᱜᱷᱟᱹᱲᱤᱡ ᱡᱟᱦᱟᱸᱭ ᱯᱨᱚᱛᱤᱱᱤᱫᱷᱤ ᱫᱚᱞ ᱠᱚ ᱛᱟᱦᱮᱸ ᱠᱟᱱᱟ, ᱩᱱᱠᱩ ᱦᱟᱱᱛᱮ ᱱᱟᱛᱮ ᱥᱟᱢᱟᱝ ᱛᱟᱭᱚᱢ ᱠᱚᱭᱚᱜ ᱠᱟᱛᱮ ᱵᱟᱨ ᱵᱟᱨ ᱠᱚ ᱨᱚᱲ ᱦᱚᱴᱚ ᱠᱟᱫᱟ ᱡᱮ, "ᱵᱟᱝ ᱵᱟᱵᱟ ᱛᱟᱠᱚ, ᱰᱩᱢᱠᱟᱹ ᱨᱮᱱ ᱵᱟᱵᱟ ᱛᱟᱠᱚ, ᱱᱚᱣᱟ ᱫᱚ ᱵᱟᱥᱛᱚᱵ ᱠᱟᱛᱷᱟ ᱯᱮ ᱞᱟᱹᱭ ᱮᱫᱟ᱾ ᱟᱞᱮ ᱱᱚᱣᱟ ᱟᱯᱮᱭᱟᱜ ᱱᱚᱣᱟ ᱠᱚ ᱠᱟᱛᱷᱟ ᱢᱚᱦᱚᱞ ᱴᱟᱺᱰᱤ ᱨᱮᱞᱮ ᱯᱟᱥᱱᱟᱣᱟ ᱟᱨ ᱚᱸᱰᱮ ᱯᱟᱥᱱᱟᱣ ᱠᱟᱛᱮ ᱜᱟᱞᱢᱟᱨᱟᱣ ᱜᱚᱴᱟ ᱠᱟᱛᱮ ᱫᱚᱨᱠᱟᱨ ᱦᱩᱭᱩᱜᱼᱟ, ᱟᱞᱮ ᱛᱮᱦᱮᱧ ᱜᱮᱞᱮ ᱦᱤᱡᱩᱜᱼᱟ ᱟᱨ ᱞᱮ ᱞᱟᱹᱭ ᱦᱚᱴᱚ ᱟᱯᱮᱭᱟ ᱡᱮ ᱟᱯᱮ ᱫᱤᱱ ᱜᱚᱴᱟ ᱠᱟᱛᱮ ᱚᱠᱚᱭ ᱯᱮ ᱮᱢᱟᱭᱟ᱾" ᱢᱮᱱᱠᱷᱟᱱ ᱵᱟᱵᱟ ᱛᱟᱠᱚ, ᱩᱱᱠᱩ ᱡᱮ ᱚᱱᱮ ᱚᱱᱟ ᱠᱟᱛᱷᱟ ᱠᱚ ᱢᱮᱱ ᱦᱚᱴᱚ ᱠᱟᱫᱟ, ᱤᱱᱟᱹ ᱢᱮᱱ ᱨᱮᱜᱮ ᱠᱚ ᱪᱟᱞᱟᱣ ᱮᱱᱟ᱾ ᱟᱨ ᱩᱱᱠᱩᱣᱟᱜ ᱚᱱᱟ ᱠᱟᱛᱷᱟ ᱨᱮᱱᱟᱜ ᱛᱮᱞᱟ ᱱᱤᱛ ᱦᱟᱹᱵᱤᱡ ᱛᱮ ᱵᱟᱞᱮ ᱧᱟᱢ ᱠᱟᱫᱟ᱾ ᱚᱛᱷᱚᱪᱚ ᱟᱹᱣᱨᱤ ᱧᱟᱢ ᱨᱮᱜᱮ ᱟᱨᱚ ᱫᱚᱥᱟᱨ ᱛᱮ ᱢᱚᱦᱚᱞ ᱠᱚ ᱰᱟᱠ ᱠᱮᱫᱟ᱾ ᱟᱨ ᱚᱱᱟ ᱠᱷᱟᱹᱛᱤᱨ ᱛᱮᱜᱮ ᱟᱞᱮ ᱚᱱᱟ ᱡᱟᱦᱟᱸ ᱪᱤᱴᱷᱤ ᱥᱟᱠᱟᱢ ᱞᱮ ᱮᱢᱟᱫ ᱠᱚ ᱛᱟᱦᱮᱱᱟ, ᱨᱤᱡᱮᱠᱥᱚᱱ ᱪᱤᱴᱷᱤ, ᱚᱱᱟ ᱪᱤᱴᱷᱤ ᱨᱮᱦᱚᱸ ᱚᱞ ᱟᱠᱟᱫ ᱛᱟᱦᱮᱱᱟ ᱡᱮ ᱱᱚᱣᱟ ᱱᱚᱣᱟ ᱠᱚ ᱠᱟᱨᱚᱱ ᱠᱷᱟᱹᱛᱤᱨ ᱛᱮ ᱟᱞᱮ ᱫᱚ ᱵᱟᱞᱮ ᱥᱮᱴᱮᱨ ᱫᱟᱲᱮᱭᱟᱜ ᱠᱟᱱᱟ, ᱡᱮᱦᱮᱛᱩ ᱞᱟᱦᱟ ᱵᱟᱨᱟᱜ ᱢᱟᱹᱡᱷᱤ ᱚᱲᱟᱜ ᱨᱮᱱᱟᱜ ᱯᱨᱚᱛᱤᱱᱤᱫᱷᱤ ᱫᱚᱞᱟᱜ ᱠᱟᱛᱷᱟ, ᱢᱟᱱᱮ ᱟᱞᱮᱭᱟᱜ ᱡᱟᱦᱟᱸ ᱠᱩᱠᱞᱤ ᱛᱟᱦᱮᱸ ᱠᱟᱱᱟ, ᱚᱱᱟ ᱨᱮᱱᱟᱜ ᱛᱮᱞᱟ ᱵᱟᱞᱮ ᱧᱟᱢ ᱟᱠᱟᱫ ᱛᱮ᱾ ᱟᱞᱮ ᱢᱳᱨ ᱡᱚᱝᱜᱚᱞᱯᱩᱨ ᱢᱟᱹᱡᱷᱤ ᱵᱟᱵᱟ ᱯᱟᱥᱴᱟ ᱥᱮᱫ ᱠᱷᱚᱱ ᱥᱮ ᱟᱹᱛᱩ ᱦᱚᱲ ᱯᱟᱥᱴᱟ ᱥᱮᱫ ᱠᱷᱚᱱ 22 ᱛᱟᱹᱨᱤᱠᱷ ᱨᱮᱱᱟᱜ ᱡᱟᱦᱟᱸ ᱢᱚᱦᱚᱞ ᱵᱟᱹᱭᱥᱤ ᱦᱩᱭ ᱞᱮᱱᱟ, ᱚᱱᱟ ᱨᱮ ᱵᱟᱝ ᱥᱮᱴᱮᱨᱚᱜ ᱞᱟᱹᱜᱤᱫ ᱡᱟᱦᱟᱸ ᱨᱤᱡᱮᱠᱥᱚᱱ ᱪᱤᱴᱷᱤ ᱞᱮ ᱮᱢ ᱞᱮᱫᱟ, ᱚᱱᱟ ᱫᱚ ᱡᱟᱦᱟᱸᱭ ᱟᱞᱮ ᱠᱚ ᱪᱤᱴᱷᱤᱣᱟᱫ ᱞᱮ ᱛᱟᱦᱮᱱᱟ ᱢᱚᱦᱚᱞ ᱨᱮ ᱥᱮᱴᱮᱨᱚᱜ ᱞᱟᱹᱜᱤᱫ, ᱩᱱᱠᱩ ᱫᱚᱠᱚ ᱛᱟᱦᱮᱸ ᱠᱟᱱᱟ ᱡᱮ ᱢᱚᱦᱚᱞ ᱵᱟᱹᱭᱥᱤ ᱥᱟᱛ ᱦᱚᱲ ᱠᱚᱢᱤᱴᱤ ᱯᱟᱥᱴᱟ ᱥᱮᱫ ᱠᱷᱚᱱ ᱛᱟᱦᱮᱸ ᱠᱟᱱᱟ ᱠᱚ, ᱵᱟᱱᱮᱥᱣᱚᱨ ᱦᱟᱸᱥᱫᱟᱭ ᱛᱟᱦᱮᱸ ᱠᱟᱱᱟᱭ ᱠᱷᱚᱭᱨᱤ ᱯᱤᱲᱟᱹ ᱨᱮᱱ, ᱚᱫᱷᱤᱨ ᱴᱩᱰᱩᱭ ᱛᱟᱦᱮᱸ ᱠᱟᱱᱟ ᱦᱩᱲᱟᱹ ᱨᱮᱱ, ᱟᱨ ᱢᱤᱫᱴᱟᱝ ᱫᱚ ᱢᱚᱫᱚᱱ ᱦᱮᱢᱵᱨᱚᱢ, ᱢᱚᱫᱚᱱ ᱦᱮᱢᱵᱨᱚᱢᱮ ᱛᱟᱦᱮᱸ ᱠᱟᱱᱟ ᱞᱟᱭᱟᱰᱤ ᱨᱮᱱ᱾ ᱛᱚ ᱱᱩᱠᱩ ᱯᱮ ᱦᱚᱲ ᱢᱩᱫᱽᱨᱮ ᱢᱚᱫᱚᱱ ᱦᱮᱢᱵᱨᱚᱢ ᱞᱟᱭᱟᱰᱤ ᱟᱨ ᱵᱟᱱᱮᱥᱣᱚᱨ ᱦᱟᱸᱥᱫᱟ ᱠᱷᱚᱭᱨᱤ ᱯᱤᱲᱟ, ᱱᱩᱠᱤᱱ ᱵᱟᱱᱟ ᱦᱚᱲ ᱜᱮ ᱱᱚᱣᱟ ᱨᱤᱡᱮᱠᱥᱚᱱ ᱪᱤᱴᱷᱤ ᱞᱮ ᱮᱢᱟᱫ ᱠᱤᱱ ᱛᱟᱦᱮᱱᱟ ᱡᱮ ᱱᱤᱭᱟᱹ ᱢᱮᱱ ᱠᱟᱛᱮ ᱡᱮ ᱵᱟᱵᱟ ᱟᱞᱮ ᱫᱚ ᱚᱱᱟ 22 ᱛᱟᱹᱨᱤᱠᱷ ᱨᱮᱱᱟᱜ ᱢᱚᱦᱚᱞ ᱵᱟᱹᱭᱥᱤ ᱨᱮᱫᱚ ᱵᱟᱞᱮ ᱥᱮᱴᱮᱨ ᱫᱟᱲᱮᱭᱟᱜᱼᱟ᱾ ᱨᱤᱥᱤᱵᱷ ᱠᱟᱫᱟ ᱠᱤᱱ, ᱨᱤᱥᱤᱵᱷ ᱦᱩᱭ ᱠᱟᱱᱟ᱾ ᱟᱨ ᱚᱱᱟ ᱠᱚ ᱵᱟᱱᱟ ᱦᱚᱲ ᱜᱮ ᱚᱱᱟ ᱫᱚ ᱟᱹᱠᱤᱱ ᱵᱮᱥ ᱵᱮᱥ ᱛᱮᱜᱮ ᱠᱤᱱ ᱨᱤᱥᱤᱵᱷ ᱟᱠᱟᱫᱟ᱾ ᱟᱨ ᱚᱱᱟ ᱨᱮᱱᱟᱜ ᱯᱨᱚᱢᱟᱱ ᱥᱚᱨᱩᱯ ᱫᱚ ᱦᱚᱸᱜᱼᱚᱭ ᱡᱟᱦᱟᱸ ᱫᱚ ᱫᱤᱥᱚᱢ ᱨᱮᱱ ᱵᱟᱵᱟ ᱛᱟᱠᱚ ᱧᱮᱞ ᱛᱟᱵᱚᱱ ᱯᱮ, ᱱᱚᱣᱟ ᱫᱚ ᱵᱟᱱᱮᱥᱣᱚᱨ ᱦᱟᱸᱥᱫᱟ ᱠᱷᱚᱭᱨᱤ ᱯᱤᱲᱟ, ᱩᱱᱤ ᱨᱤᱥᱤᱵᱷ ᱟᱠᱟᱫᱟᱭ᱾ ᱟᱨ ᱱᱚᱣᱟᱴᱟᱜ ᱫᱚ ᱦᱩᱭᱩᱜ ᱠᱟᱱᱟ ᱢᱚᱫᱚᱱ ᱦᱮᱢᱵᱨᱚᱢ ᱞᱟᱭᱟᱰᱤ ᱡᱟᱦᱟᱸᱭ, ᱩᱱᱤᱭᱟᱜ ᱨᱤᱥᱤᱵᱷ ᱫᱚ ᱩᱞᱴᱟᱹ ᱯᱟᱥᱴᱟ ᱨᱮ ᱮᱢ ᱠᱟᱱᱟᱭ, ᱱᱚᱣᱟ ᱥᱟᱭᱤᱰ ᱨᱮ ᱥᱚᱦᱤ ᱟᱠᱟᱫᱟᱭ᱾ ᱱᱚᱜᱼᱚᱭ᱾ ᱛᱟᱦᱚᱞᱮ ᱫᱤᱥᱚᱢ ᱨᱮᱱ ᱵᱟᱵᱟ ᱛᱟᱠᱚ ᱢᱟ ᱟᱵᱚ ᱜᱮᱵᱚᱱ ᱪᱤᱱᱛᱟᱹᱭ ᱢᱟ, ᱟᱞᱮ ᱢᱳᱨ ᱡᱚᱝᱜᱚᱞᱯᱩᱨ ᱟᱹᱛᱩ ᱨᱮᱱ ᱦᱚᱲ ᱪᱮᱫ ᱞᱮᱠᱟ ᱵᱷᱟᱵᱽᱛᱮ ᱟᱞᱮ ᱠᱚ ᱱᱮᱜᱽᱞᱮᱠᱴ ᱦᱚᱴᱚ ᱟᱠᱟᱫ ᱞᱮᱭᱟ, ᱟᱞᱮ ᱠᱚ ᱫᱮᱭᱟ ᱦᱚᱴᱚ ᱟᱠᱟᱫ ᱞᱮᱭᱟ, ᱟᱨ ᱟᱠᱚ ᱡᱳᱨ ᱡᱚᱵᱚᱥᱛᱤ ᱠᱟᱛᱮ ᱢᱚᱦᱚᱞ ᱠᱚ ᱰᱟᱠ ᱠᱟᱫᱟ᱾ ᱟᱨ ᱰᱟᱠ ᱦᱚᱸ ᱢᱟᱠᱚ ᱰᱟᱠ ᱠᱮᱫ ᱜᱮ, ᱰᱟᱠ ᱠᱟᱛᱮ ᱟᱨᱚ ᱡᱳᱨ ᱡᱚᱵᱚᱥᱛᱤ ᱟᱠᱚ ᱥᱤᱫᱽᱫᱷᱟᱱᱛᱚ ᱦᱚᱸᱠᱚ ᱦᱟᱛᱟᱣ ᱠᱮᱫᱼᱟ᱾ ᱛᱚ ᱥᱟᱱᱟᱢ ᱫᱤᱥᱚᱢ ᱦᱚᱲ ᱴᱷᱮᱱ ᱟᱨᱫᱟᱥ, ᱱᱤᱛᱚᱜ ᱫᱷᱟᱹᱵᱤᱡ ᱛᱮ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱡᱟᱦᱟᱸᱭ ᱠᱚ ᱟᱹᱣᱨᱤ ᱵᱚᱱ ᱥᱟᱵᱥᱠᱨᱟᱭᱤᱵᱟ, ᱥᱟᱱᱟᱢ ᱠᱚᱜᱮ ᱟᱹᱰᱤ ᱞᱚᱜᱚᱱ ᱢᱟᱪᱷᱟ ᱵᱚᱱ ᱥᱟᱵᱥᱠᱨᱟᱭᱤᱵ ᱢᱟ, ᱪᱮᱫᱟᱜ ᱥᱮ ᱢᱳᱨ ᱡᱚᱝᱜᱚᱞᱯᱩᱨ ᱟᱹᱛᱩ ᱨᱮᱱᱟᱜ ᱱᱟᱣᱟ ᱱᱟᱣᱟ ᱟᱯᱰᱮᱴ ᱟᱯᱮ ᱠᱚ ᱥᱟᱢᱟᱝ ᱨᱮ ᱦᱤᱡᱩᱜ ᱞᱟᱹᱜᱤᱫᱚᱜ ᱠᱟᱱᱟ᱾ ᱱᱤᱭᱟᱹ ᱛᱟᱭᱱᱚᱢ ᱡᱟᱦᱟᱸ ᱟᱯᱰᱮᱴ ᱨᱤᱯᱳᱨᱴ ᱟᱯᱮ ᱠᱚ ᱛᱟᱞᱟᱨᱮ ᱦᱤᱡᱩᱜ ᱞᱟᱹᱜᱤᱫ, ᱚᱱᱟ ᱫᱚ ᱱᱤᱥᱟᱠᱚᱨ ᱢᱩᱨᱢᱩ ᱨᱮᱱ ᱦᱚᱯᱚᱱ ᱮᱨᱟ ᱩᱡᱚᱞᱟ ᱢᱩᱨᱢᱩ, ᱡᱟᱦᱟᱸ ᱫᱚ ᱵᱟᱵᱩᱱᱟᱛᱷ ᱥᱚᱨᱮᱱ ᱥᱟᱞᱟᱜ ᱚᱠᱟ ᱞᱮᱠᱟ ᱥᱟᱹᱜᱟᱹᱭ ᱛᱟᱦᱮᱸ ᱠᱟᱱ ᱛᱟᱭᱟ, ᱚᱱᱟ ᱵᱟᱵᱩᱱᱟᱛᱷ ᱢᱩᱨᱢᱩᱣᱟᱜ ᱥᱴᱮᱴᱢᱮᱱᱴ ᱠᱷᱚᱱ ᱜᱮᱵᱚᱱ ᱟᱸᱡᱚᱢ ᱥᱚᱫᱚᱨᱟ᱾ ᱢᱟ ᱮᱱᱠᱷᱟᱱ ᱟᱹᱰᱤ ᱞᱚᱜᱚᱱ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱵᱚᱱ ᱥᱟᱵᱥᱠᱨᱟᱭᱤᱵ ᱢᱟ ᱵᱟᱲᱮ᱾